ᱡᱚᱦᱟᱨ᱾ ᱧᱮᱞᱮᱫ, ᱦᱮᱸ, ᱡᱚᱦᱟᱨ᱾ ᱥᱟᱱᱟᱢ ᱫᱤᱥᱩᱣᱟᱹ ᱠᱚᱜᱮ ᱵᱚᱱ ᱧᱮᱞᱮᱫ ᱛᱟᱵᱚᱱᱟ, ᱱᱚᱣᱟ ᱫᱚ ᱛᱮᱦᱮᱧ ᱵᱚᱱ ᱥᱚᱦᱚᱨ ᱥᱮᱴᱮᱨ ᱟᱠᱟᱱᱟ ᱠᱷᱮᱨᱣᱟᱞ ᱤᱭᱩᱴᱤᱭᱩᱵᱽ ᱪᱮᱱᱮᱞ ᱯᱟᱦᱴᱟ ᱠᱷᱚᱱ᱾ ᱛᱮᱦᱮᱧ ᱱᱚᱣᱟ ᱱᱟᱨᱟᱭᱚᱱᱜᱚᱲ ᱦᱟᱭ ᱥᱠᱩᱞ ᱨᱮ ᱡᱟᱦᱟᱸ ᱮᱥᱮᱠᱟ ᱞᱚᱭᱟᱨ ᱦᱟᱭᱟᱨ ᱵᱤᱱᱤᱰ ᱦᱩᱭᱱᱟ, ᱟᱫᱚ ᱚᱸᱰᱮ ᱜᱮᱵᱚᱱ ᱥᱚᱦᱚᱨ ᱥᱮᱴᱮᱨ ᱠᱟᱱᱟ᱾ ᱧᱮᱞᱮᱫ ᱠᱚᱣᱟ ᱵᱚᱱ ᱱᱩᱠᱩ ᱯᱟᱹᱴᱷᱩᱣᱟᱹ ᱠᱚ ᱞᱟᱦᱟ ᱨᱮᱠᱚ ᱛᱤᱸᱜᱩ ᱟᱠᱟᱱ ᱛᱟᱵᱚᱱᱟ᱾ ᱟᱫᱚ ᱱᱩᱠᱩ ᱯᱟᱹᱴᱷᱩᱣᱟᱹ ᱠᱚ ᱚᱠᱟ ᱚᱠᱟ ᱪᱟᱸᱜᱟ ᱠᱷᱚᱱᱟᱜ ᱠᱚ ᱥᱚᱦᱚᱨ ᱥᱮᱴᱮᱨ ᱟᱠᱟᱱ ᱛᱟᱵᱚᱱᱟ, ᱩᱱᱠᱩ ᱵᱚᱱ ᱠᱩᱞᱤ ᱠᱚᱣᱟ, ᱟᱨ ᱵᱤᱱᱤᱰ ᱠᱚ ᱚᱠᱟ ᱞᱮᱠᱟ ᱦᱩᱭ ᱥᱟᱹᱛ ᱮᱱᱟ, ᱚᱱᱟ ᱠᱚ ᱱᱟᱯᱟᱭ ᱫᱷᱟᱨᱟ ᱛᱮᱵᱚᱱ ᱠᱩᱞᱤ ᱠᱚᱣᱟ᱾ ᱢᱟ ᱮᱱᱠᱷᱟᱱ, ᱱᱚᱰᱮᱧ ᱦᱚᱦᱚ ᱟᱠᱚ ᱠᱟᱱ ᱛᱟᱵᱚᱱᱟ ᱟᱵᱚᱨᱮᱱ ᱯᱟᱹᱴᱷᱩᱣᱟᱹ ᱠᱚ ᱚᱠᱚᱭ ᱚᱠᱟ ᱪᱟᱸᱜᱟ ᱠᱷᱚᱱᱟᱜ ᱠᱚ ᱥᱚᱦᱚᱨ ᱥᱮᱴᱮᱨ ᱟᱠᱟᱱᱟ᱾ ᱢᱟᱹᱭ ᱠᱚ, ᱵᱟᱹᱵᱩ ᱠᱚ, ᱟᱯᱮᱧ ᱱᱮᱦᱚᱨ ᱯᱮᱭᱟ, ᱱᱚᱛᱮ ᱥᱚᱦᱚᱨ ᱥᱮᱴᱮᱨᱚᱜ ᱛᱟᱵᱚᱱ ᱯᱮ᱾ ᱚᱠᱚᱭ ᱯᱮᱭᱟ ᱪᱟᱸᱜᱟ ᱠᱷᱚᱱᱟᱜ ᱯᱮ ᱥᱚᱦᱚᱨ ᱥᱮᱴᱮᱨ ᱟᱠᱟᱱᱟ ᱵᱟᱲᱟᱭᱮᱱᱟ, ᱟᱯᱮ ᱱᱚᱛᱮ ᱞᱟᱦᱟ ᱦᱤᱡᱩᱜ ᱛᱟᱵᱚᱱ ᱯᱮ ᱱᱟᱥᱮᱱᱟᱜ, ᱱᱟᱥᱮᱱᱟᱜ᱾ ᱵᱟᱹᱵᱩ, ᱟᱢ ᱚᱠᱟ ᱪᱟᱸᱜᱟ ᱠᱷᱚᱱᱟᱜ ᱮᱢ ᱥᱚᱦᱚᱨ ᱥᱮᱴᱮᱨ ᱟᱠᱟᱱ ᱛᱟᱵᱚᱱᱟ? ᱫᱟᱛᱚᱱ ᱨᱟᱡᱽᱜᱟᱲ ᱚᱞ ᱤᱛᱩᱱ ᱟᱥᱲᱟ᱾ ᱵᱟᱹᱵᱩ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱨᱩᱭᱦᱟ ᱴᱩᱰᱩ᱾ ᱟᱭᱢᱟ ᱥᱟᱨᱦᱟᱣ᱾ ᱵᱟᱹᱵᱩ, ᱛᱟᱦᱞᱮ ᱟᱯᱮ ᱪᱟᱸᱜᱟ ᱠᱷᱚᱱᱟᱜ ᱫᱚ ᱛᱤᱱ ᱦᱚᱲ ᱯᱮ ᱥᱚᱦᱚᱨ ᱥᱮᱴᱮᱨ ᱟᱠᱟᱱ ᱛᱟᱵᱚᱱᱟ? ᱟᱞᱮ ᱫᱚ ᱦᱟᱭᱟᱨ ᱨᱮᱫᱚ ᱵᱟᱨ ᱦᱚᱲ ᱟᱨ ᱞᱚᱭᱟᱨ ᱨᱮᱫᱚ ᱢᱚᱬᱮ ᱦᱚᱲ᱾ ᱟᱭᱢᱟ ᱥᱟᱨᱦᱟᱣ᱾ ᱟᱯᱮᱭᱤᱡ ᱜᱚᱢᱠᱮᱭᱟᱜ ᱧᱩᱛᱩᱢ ᱚᱠᱚᱭ? ᱟᱯᱮ ᱚᱸᱰᱮ ᱡᱟᱦᱟᱸᱭ HOD ᱢᱮᱱᱟᱭᱟ? ᱨᱚᱜᱷᱩᱱᱟᱛᱷ ᱴᱩᱰᱩ᱾ ᱟᱭᱢᱟ ᱥᱟᱨᱦᱟᱣ᱾ ᱟᱨ ᱵᱟᱹᱵᱩ, ᱯᱚᱨᱤᱠᱠᱷᱟ ᱫᱚ ᱚᱠᱟ ᱞᱮᱠᱟ ᱦᱩᱭᱮᱱ ᱛᱟᱯᱮᱭᱟ, ᱢᱮᱱᱫᱚ ᱵᱤᱱᱤᱰ? ᱯᱚᱨᱤᱠᱠᱷᱟ ᱫᱚ ᱟᱹᱰᱤ ᱱᱟᱯᱟᱭ ᱜᱮ ᱦᱩᱭ ᱠᱟᱱᱟ᱾ ᱠᱩᱠᱞᱤ ᱠᱚ ᱚᱠᱟ ᱞᱮᱠᱟ ᱦᱮᱡ ᱟᱠᱟᱱᱟ? ᱠᱩᱠᱞᱤ ᱦᱚᱸ ᱟᱹᱰᱤ ᱢᱚᱡᱽ ᱜᱮ᱾ ᱟᱪᱪᱷᱟ, ᱟᱭᱢᱟ ᱥᱟᱨᱦᱟᱣ᱾ ᱤᱱᱟᱹ ᱯᱚᱨᱮ ᱥᱟᱢᱟᱝ ᱨᱮ ᱢᱤᱫ ᱦᱚᱲ ᱢᱟᱹᱭ ᱵᱚᱱ ᱧᱟᱢ ᱠᱟᱫᱟ᱾ ᱢᱟᱹᱭ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱥᱨᱟᱵᱚᱱᱤ ᱢᱟᱱᱰᱤ ᱦᱮᱢᱵᱨᱚᱢ᱾ ᱟᱭᱢᱟ ᱥᱟᱨᱦᱟᱣ᱾ ᱢᱟᱹᱭ, ᱟᱢ ᱫᱚ ᱚᱠᱟ ᱟᱥᱲᱟ ᱠᱷᱚᱱᱟᱜ ᱮᱢ ᱦᱮᱡ ᱟᱠᱟᱱᱟ? ᱟᱹᱞᱤᱧ ᱫᱚ ᱢᱚᱱᱳᱦᱚᱨᱯᱩᱨ ᱵᱤᱫᱩ ᱪᱟᱸᱫᱟᱱ ᱚᱞ ᱤᱛᱩᱱ ᱟᱥᱲᱟ ᱠᱷᱚᱱ ᱞᱤᱧ ᱦᱮᱡ ᱟᱠᱟᱱᱟ᱾ ᱟᱯᱮ ᱞᱚᱭᱟᱨ ᱨᱮ ᱛᱤᱱ ᱦᱚᱲ ᱯᱮ ᱦᱮᱡ ᱟᱠᱟᱱᱟ? ᱞᱚᱭᱟᱨ ᱨᱮ ᱦᱮᱡ ᱟᱠᱟᱱᱟ ᱠᱚ 14 ᱡᱚᱱ ᱟᱨ ᱦᱟᱭᱟᱨ ᱨᱮᱫᱚ ᱦᱩᱭᱩᱜ ᱠᱟᱱᱟ ᱠᱚ 22 ᱡᱚᱱ᱾ ᱟᱭᱢᱟ ᱥᱟᱨᱦᱟᱣ᱾ ᱟᱢ ᱫᱚ ᱚᱠᱟ ᱮᱢ ᱮᱢ ᱠᱮᱜᱼᱟ, ᱞᱚᱭᱟᱨ ᱥᱮ ᱦᱟᱭᱟᱨ? ᱦᱟᱭᱟᱨ᱾ ᱟᱪᱪᱷᱟ, ᱮᱠᱡᱟᱢ ᱚᱠᱟ ᱞᱮᱠᱟ ᱦᱩᱭᱱᱟ? ᱵᱷᱟᱹᱜᱤ ᱜᱮ ᱦᱩᱭ ᱠᱟᱱᱟ ᱮᱠᱡᱟᱢ᱾ ᱵᱟᱦ᱾ ᱟᱨ ᱛᱤᱱ ᱫᱤᱱ ᱫᱷᱩᱨᱤᱭᱟᱹ ᱦᱩᱭᱩᱜ ᱛᱟᱯᱮᱭᱟ? ᱯᱮ ᱢᱟᱦᱟ ᱦᱩᱭᱩᱜ ᱛᱟᱞᱮᱭᱟ ᱟᱞᱮᱭᱟᱜ ᱫᱚ, ᱟᱨ ᱞᱚᱭᱟᱨᱟᱜ ᱫᱚ ᱵᱟᱨᱥᱤᱧ ᱦᱩᱭᱩᱜᱼᱟ ᱟᱨ ᱢᱤᱫ ᱫᱤᱱ ᱢᱚᱱᱮ ᱦᱚᱭ ᱳᱨᱟᱞ ᱦᱩᱭᱩᱜ ᱛᱟᱠᱚᱣᱟ᱾ ᱤᱱᱟᱹ ᱯᱚᱨᱮ ᱟᱨ ᱢᱤᱫᱴᱟᱝ ᱵᱟᱲᱟᱭᱮᱱᱟ, ᱟᱨ ᱢᱤᱫᱴᱟᱝ ᱢᱮᱱᱟᱜᱼᱟ᱾ ᱚᱠᱟ ᱪᱟᱸᱜᱟ ᱠᱷᱚᱱᱟᱜ ᱯᱮ ᱥᱚᱦᱚᱨ ᱥᱮᱴᱮᱨ ᱠᱟᱱᱟ, ᱢᱟᱹᱭ ᱥᱮ ᱵᱟᱹᱵᱩ, ᱱᱚᱛᱮ ᱞᱟᱦᱟ ᱦᱤᱡᱩᱜ ᱛᱟᱵᱚᱱ ᱯᱮ᱾ ᱦᱮᱸ ᱢᱟᱹᱭ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱫᱩᱞᱟᱞᱤ ᱴᱩᱰᱩ᱾ ᱚ, ᱟᱢ ᱫᱚ ᱚᱠᱟ ᱪᱟᱸᱜᱟ ᱠᱷᱚᱱᱮᱢ ᱦᱮᱡ ᱠᱟᱱᱟ ᱢᱟᱹᱭ? ᱱᱟᱨᱟᱭᱚᱱᱜᱚᱲ, ᱵᱟᱵᱟ ᱛᱤᱞᱠᱟᱹ ᱢᱟᱹᱡᱷᱤ ᱚᱞ ᱤᱛᱩᱱ ᱟᱥᱲᱟ᱾ ᱢᱮᱱᱫᱚ ᱱᱚᱰᱮ ᱜᱮ? ᱦᱮᱸ᱾ ᱟᱭᱢᱟ ᱥᱟᱨᱦᱟᱣ᱾ ᱟᱯᱮ ᱛᱤᱱ ᱦᱚᱲ ᱥᱴᱩᱰᱮᱱᱴ ᱢᱮᱱᱟᱜ ᱯᱮᱭᱟ ᱱᱚᱣᱟ ᱤᱭᱟᱹ ᱨᱮ? ᱦᱟᱭᱟᱨ ᱨᱮᱱ ᱫᱚ ᱯᱩᱱ ᱦᱚᱲ ᱟᱨ ᱞᱚᱭᱟᱨ ᱨᱮᱱ ᱫᱚ ᱟᱴ ᱡᱚᱱ᱾ ᱟᱭᱢᱟ ᱥᱟᱨᱦᱟᱣ᱾ ᱮᱠᱡᱟᱢ ᱠᱚ ᱚᱠᱟ ᱞᱮᱠᱟ ᱦᱩᱭᱱᱟ? ᱵᱮᱥ ᱜᱮ᱾ ᱵᱮᱥ ᱜᱮ ᱦᱩᱭᱱᱟ? ᱟᱪᱪᱷᱟ, ᱟᱫᱚ ᱛᱤᱥᱚᱜ ᱪᱟᱵᱟᱜ ᱛᱟᱯᱮᱭᱟ? 25 ᱛᱟᱹᱨᱤᱠᱷ᱾ 25ᱥᱮ ᱰᱤᱥᱮᱢᱵᱚᱨ᱾ 25ᱥᱮ ᱰᱤᱥᱮᱢᱵᱚᱨ᱾ ᱵᱟᱦ, ᱟᱭᱢᱟ ᱥᱟᱨᱦᱟᱣ᱾ ᱫᱤᱥᱚᱢ ᱦᱚᱲ ᱠᱚ ᱱᱚᱜᱼᱚᱭ ᱯᱮ ᱧᱮᱞᱮᱫ ᱛᱟᱵᱚᱱᱟ ᱛᱮᱦᱮᱧ ᱥᱮᱨᱢᱟ ᱯᱩᱨᱟᱹᱣ ᱵᱤᱱᱤᱰ, ᱡᱟᱦᱟᱸ ᱮᱥᱮᱠᱟ ᱦᱟᱜ ᱞᱚᱭᱟᱨ ᱦᱟᱭᱟᱨ ᱵᱤᱱᱤᱰ ᱮᱛᱚᱦᱚᱵ ᱮᱱᱟ, ᱚᱱᱟ ᱜᱮᱵᱚᱱ ᱧᱮᱞᱮᱫᱼᱟ ᱛᱮᱦᱮᱧ ᱱᱟᱨᱟᱭᱚᱱᱜᱚᱲ ᱦᱟᱭ ᱥᱠᱩᱞ ᱨᱮ ᱱᱩᱠᱩ ᱯᱟᱹᱴᱷᱩᱣᱟᱹ ᱠᱚᱠᱚ ᱥᱚᱦᱚᱨ ᱥᱮᱴᱮᱨ ᱟᱠᱟᱱ ᱛᱟᱵᱚᱱᱟ᱾ ᱡᱟᱦᱟᱸ ᱮᱥᱮᱠᱟ ᱦᱟᱜ ᱞᱚᱭᱟᱨ ᱦᱟᱭᱟᱨ ᱵᱤᱱᱤᱰ, ᱚᱱᱟ ᱛᱮᱦᱮᱧ ᱮᱛᱚᱦᱚᱵ ᱮᱱᱟ, ᱢᱩᱪᱟᱹᱫᱚᱜᱼᱟ ᱵᱟᱲᱟᱭ ᱧᱟᱢ ᱮᱱᱟ ᱯᱟᱹᱴᱷᱩᱣᱟᱹ ᱠᱚ ᱴᱷᱮᱱ ᱠᱷᱚᱱᱟᱜ ᱜᱮ ᱫᱟᱨᱟᱭ ᱠᱟᱱ 25ᱥᱮ ᱰᱤᱥᱮᱢᱵᱚᱨ᱾ ᱢᱟ ᱮᱱᱠᱷᱟᱱ ᱥᱟᱱᱟᱢ ᱠᱚᱜᱮ ᱡᱚᱛᱷᱟᱛ ᱴᱷᱟᱶ ᱨᱮ ᱜᱚᱰ ᱡᱚᱦᱟᱨ ᱛᱟᱦᱮᱸᱭᱮᱱᱟ᱾ ᱯᱟᱹᱴᱷᱩᱣᱟᱹ ᱠᱚ ᱱᱟᱭ ᱱᱟᱯᱟᱭ ᱛᱮᱠᱚ ᱞᱟᱦᱟᱱᱛᱤᱜ ᱛᱟᱵᱚᱱ ᱢᱟ, ᱚᱱᱟ ᱟᱥᱤᱥ ᱮᱢᱟ ᱠᱚ ᱛᱟᱵᱚᱱ ᱯᱮ᱾ ᱱᱚᱣᱟ ᱠᱚ ᱞᱟᱹᱭ ᱵᱟᱲᱟ ᱠᱟᱛᱮ ᱜᱮ ᱟᱨᱦᱚᱸ ᱥᱟᱱᱟᱢ ᱠᱚᱜᱮ ᱡᱚᱛᱷᱟᱛ ᱴᱷᱟᱶ ᱨᱮ ᱜᱚᱰ ᱡᱚᱦᱟᱨ ᱮᱢ ᱮᱱᱟ᱾ ᱢᱟ ᱮᱱᱠᱷᱟᱱ ᱡᱚᱦᱟᱨ᱾ ᱱᱤᱛᱚᱜ ᱫᱚᱵᱚᱱ ᱧᱮᱞ ᱧᱟᱢᱮᱫ ᱠᱚᱣᱟ ᱥᱴᱩᱰᱮᱱᱴ ᱠᱚ ᱵᱤᱱᱤᱰ ᱠᱚ ᱮᱢ ᱮᱫᱟ᱾ ᱱᱚᱣᱟ ᱫᱚᱵᱚᱱ ᱧᱮᱞ ᱧᱟᱢ ᱮᱫᱟ ᱱᱟᱨᱟᱭᱚᱱᱜᱚᱲ ᱦᱟᱭ ᱥᱠᱩᱞ ᱨᱮ ᱦᱩᱭᱩᱜ ᱠᱟᱱ ᱟᱥᱮᱠᱟ ᱵᱳᱨᱰᱟᱜ ᱠᱩᱨᱩᱢᱩᱴᱩ ᱛᱮ ᱥᱮᱨᱢᱟᱠᱤᱭᱟᱹ ᱵᱤᱱᱤᱰ᱾ ᱛᱮᱦᱮᱧ 15 ᱰᱤᱥᱮᱢᱵᱚᱨ, ᱛᱮᱦᱮᱧ ᱠᱷᱚᱱ ᱮᱛᱚᱦᱚᱵ ᱮᱱᱟ ᱟᱥᱮᱠᱟ ᱦᱟᱜ ᱥᱮᱨᱢᱟᱠᱤᱭᱟᱹ ᱵᱤᱱᱤᱰ᱾ ᱱᱤᱛᱚᱜ ᱫᱚᱵᱚᱱ ᱧᱮᱞ ᱧᱟᱢ ᱮᱫᱟ ᱵᱤᱱᱤᱰ ᱦᱚᱞ ᱨᱮᱱᱟᱜ ᱪᱤᱛᱟᱹᱨ᱾ ᱜᱚᱢᱠᱮ ᱡᱚᱦᱟᱨ ᱜᱮ᱾ ᱦᱮᱸ, ᱡᱚᱦᱟᱨ ᱜᱮ ᱫᱤᱥᱚᱢ ᱦᱚᱲ ᱠᱚ᱾ ᱛᱮᱦᱮᱧ ᱠᱷᱮᱨᱣᱟᱞ ᱤᱭᱩᱴᱤᱭᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱸᱭᱮᱱᱟ᱾ ᱥᱟᱢᱟᱝ ᱨᱮᱵᱚᱱ ᱧᱟᱢ ᱟᱠᱟᱫ ᱠᱚᱣᱟ ᱟᱵᱚᱨᱮᱱ ᱢᱟᱪᱮᱫ ᱢᱟᱪᱮᱛᱟᱹᱱᱤ ᱠᱚ᱾ ᱟᱫᱚ ᱩᱱᱠᱩ ᱴᱷᱮᱱ ᱠᱷᱚᱱᱟᱜ ᱜᱮ ᱩᱱᱠᱩ ᱩᱯᱨᱩᱢ ᱥᱟᱶᱛᱮ ᱠᱟᱹᱢᱤ ᱦᱚᱨᱟ ᱠᱚᱵᱚᱱ ᱵᱟᱲᱟᱭ ᱧᱟᱢᱟ᱾ ᱟᱫᱚ ᱱᱟᱜ ᱠᱷᱟᱱ ᱠᱩᱠᱞᱤ ᱵᱚᱱ ᱫᱚᱦᱚᱭᱟ᱾ ᱜᱚᱢᱠᱮ, ᱱᱚᱣᱟ ᱫᱚ ᱚᱠᱟ ᱟᱥᱲᱟ ᱠᱟᱱ ᱛᱟᱵᱚᱱᱟ? ᱱᱚᱣᱟ ᱫᱚ ᱱᱟᱨᱟᱭᱚᱱᱜᱚᱲ ᱵᱟᱵᱟ ᱛᱤᱞᱠᱟᱹ ᱢᱟᱹᱡᱷᱤ ᱚᱞ ᱤᱛᱩᱱ ᱟᱥᱲᱟ ᱠᱟᱱᱟ᱾ ᱟᱪᱪᱷᱟ ᱜᱚᱢᱠᱮ, ᱱᱚᱣᱟ ᱟᱥᱲᱟ ᱫᱚ ᱚᱠᱟ ᱤᱭᱟᱨ ᱠᱷᱚᱱᱟᱜ ᱪᱟᱹᱞᱩᱜ ᱠᱟᱱ ᱛᱟᱵᱚᱱᱟ? ᱢᱟᱱᱮ 2004 ᱠᱷᱚᱱᱟᱜ ᱱᱚᱰᱮ ᱫᱚᱞᱮ ᱮᱛᱚᱦᱚᱵ ᱠᱟᱜᱼᱟ᱾ ᱟᱭᱢᱟ ᱥᱟᱨᱦᱟᱣ᱾ ᱟᱨ ᱜᱚᱢᱠᱮ, ᱛᱮᱦᱮᱧ ᱡᱟᱦᱟᱸ ᱵᱤᱱᱤᱰ ᱦᱩᱭᱱᱟ, ᱱᱚᱰᱮ ᱫᱚ ᱱᱚᱣᱟ ᱵᱤᱱᱤᱰ ᱨᱮ ᱛᱤᱱᱟᱹᱝ ᱟᱥᱲᱟ ᱥᱮᱞᱮᱫ ᱛᱟᱦᱮᱸ ᱠᱟᱱᱟ? ᱱᱚᱰᱮ ᱫᱚ ᱯᱮᱭᱟ ᱟᱥᱲᱟ ᱥᱮᱞᱮᱫ ᱛᱟᱦᱮᱸ ᱠᱟᱱᱟ᱾ ᱚᱠᱟ ᱚᱠᱟ? ᱱᱟᱨᱟᱭᱚᱱᱜᱚᱲ, ᱯᱟᱞᱥᱚᱱᱰᱚᱯᱩᱨ ᱟᱨ ᱫᱟᱛᱩᱱ᱾ ᱜᱩᱴ ᱨᱮ ᱛᱤᱱᱟᱹᱝ ᱯᱟᱹᱴᱷᱩᱣᱟᱹ ᱠᱚ ᱮᱢ ᱠᱮᱫ ᱛᱟᱵᱚᱱᱟ? ᱜᱩᱴ ᱨᱮ ᱥᱟᱨᱴᱤᱯᱷᱤᱠᱮᱴ ᱠᱳᱨᱥ ᱫᱚ 41 ᱡᱚᱱ, ᱯᱮ ᱦᱚᱲ ᱠᱚ ᱮᱵᱥᱮᱱᱴ ᱟᱠᱟᱱᱟ᱾ ᱟᱨ ᱰᱤᱯᱞᱳᱢᱟ ᱨᱮ 23 ᱡᱚᱱ, ᱚᱱᱟ ᱨᱮᱦᱚᱸ ᱯᱮ ᱦᱚᱲ ᱠᱚ ᱮᱵᱥᱮᱱᱴ ᱟᱠᱟᱱᱟ᱾ ᱟᱭᱢᱟ ᱥᱟᱨᱦᱟᱣ᱾ ᱟᱨ ᱜᱚᱢᱠᱮ, ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱜᱩᱨᱟᱹᱭ ᱢᱟᱱᱰᱤ᱾ ᱦᱮᱸ᱾ ᱛᱟᱦᱚᱞᱮ ᱟᱹᱵᱤᱱ ᱫᱚ ᱜᱚᱢᱠᱮ ᱱᱚᱣᱟ ᱟᱥᱲᱟ ᱨᱤᱱ ᱥᱮ? ᱟᱹᱞᱤᱧ ᱫᱚ ᱱᱚᱣᱟ ᱟᱥᱲᱟ ᱨᱤᱱᱤᱡ ᱥᱮᱠᱨᱮᱴᱟᱨᱤ ᱠᱟᱱᱟᱞᱤᱧ᱾ ᱟᱹᱞᱤᱧᱟᱜ ᱩᱫᱽᱫᱳᱜᱽ ᱛᱮᱜᱮ ᱱᱚᱣᱟ ᱫᱚ ᱦᱟᱸᱜ ᱪᱟᱞᱟᱣ ᱟᱹᱜᱩ ᱟᱠᱟᱫᱟ᱾ ᱟᱪᱪᱷᱟ᱾ ᱟᱨ ᱚᱱᱟ ᱥᱟᱶᱛᱮ ᱠᱚ ᱜᱚᱲᱚᱣᱟᱹᱧ ᱠᱟᱱᱟ᱾ ᱟᱭᱢᱟ ᱥᱟᱨᱦᱟᱣ᱾ ᱛᱟᱨᱯᱚᱨᱮ ᱥᱟᱶᱨᱮ ᱢᱮᱱᱟᱭᱟ ᱡᱟᱦᱟᱸᱭ ᱜᱚᱢᱠᱮ, ᱟᱹᱵᱤᱱ ᱜᱚᱢᱠᱮ, ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱨᱚᱵᱤᱱᱫᱨᱚᱱᱟᱛᱷ ᱦᱮᱢᱵᱨᱚᱢ᱾ ᱜᱚᱢᱠᱮ, ᱟᱹᱵᱤᱱ ᱫᱚ ᱱᱚᱣᱟ ᱟᱥᱲᱟ ᱨᱤᱱ ᱥᱮ? ᱱᱚᱣᱟ ᱟᱥᱲᱟ ᱨᱮᱱ ᱜᱮ ᱜᱚᱢᱠᱮ ᱞᱮᱠᱟᱛᱮ 2007 ᱠᱷᱚᱱ ᱜᱩᱨᱟᱹᱭ ᱢᱟᱱᱰᱤ ᱵᱟᱹᱵᱩ ᱜᱚᱯᱚᱲᱚ ᱞᱤᱧ ᱮᱢ ᱟᱠᱟᱫᱮᱭᱟ, ᱱᱤᱛ ᱦᱚᱸᱞᱤᱧ ᱮᱢ ᱟᱠᱟᱭ ᱠᱟᱱ ᱜᱮᱭᱟ᱾ ᱟᱭᱢᱟ ᱥᱟᱨᱦᱟᱣ᱾ 2025 ᱥᱟᱞᱛᱮ ᱟᱭᱢᱟ ᱜᱤᱫᱽᱨᱟᱹ ᱠᱚ ᱛᱚᱵᱮ ᱥᱮᱪᱮᱫ ᱠᱚᱨᱮᱱᱟᱜ ᱫᱤᱥᱟᱹ ᱦᱚᱨᱟ ᱢᱮᱱᱟᱜ ᱟᱠᱟᱫ ᱛᱟᱹᱞᱤᱧᱟ, ᱥᱮ ᱥᱟᱱᱟᱢ ᱠᱚᱜᱮ ᱚᱱᱟᱨᱮ ᱜᱚᱲᱚ ᱵᱚᱱ ᱮᱢᱟ᱾ ᱜᱚᱢᱠᱮ, ᱛᱚᱵᱮ ᱱᱚᱣᱟ ᱟᱥᱲᱟ ᱨᱮ ᱛᱤᱱᱟᱹᱝ ᱥᱟᱨᱴᱤᱯᱷᱤᱠᱮᱴ ᱵᱟ ᱰᱤᱯᱞᱳᱢᱟ ᱠᱚ ᱮᱢ ᱠᱮᱜᱼᱟ? ᱱᱚᱣᱟ ᱟᱥᱲᱟ ᱨᱮ ᱰᱤᱯᱞᱳᱢᱟ ᱟᱨ ᱥᱟᱨᱴᱤᱯᱷᱤᱠᱮᱴ ᱛᱮ ᱱᱤᱛ ᱫᱷᱟᱹᱨᱤᱡ ᱛᱮ 60, ᱮᱵᱥᱮᱱᱴ ᱫᱚ ᱛᱩᱨᱩᱭ ᱦᱚᱲ ᱢᱮᱱᱟᱜ ᱟᱠᱟᱫ ᱠᱚᱣᱟ᱾ ᱟᱪᱪᱷᱟ᱾ ᱟᱨ ᱥᱟᱶᱨᱮ ᱱᱚᱣᱟ ᱥᱟᱢᱟᱝ ᱨᱮᱵᱚᱱ ᱧᱟᱢ ᱠᱟᱫᱮᱭᱟ ᱫᱟᱹᱭ᱾ ᱫᱟᱹᱭ, ᱡᱚᱦᱟᱨ ᱜᱮ᱾ ᱡᱚᱦᱟᱨ᱾ ᱫᱟᱹᱭ, ᱟᱹᱵᱤᱱ ᱫᱚ ᱚᱠᱟ ᱟᱥᱲᱟ ᱨᱤᱱ? ᱟᱹᱞᱤᱧ ᱫᱚ ᱱᱟᱨᱟᱱᱜᱚᱲ ᱵᱟᱵᱟ ᱛᱚᱨᱚ ᱚᱞ ᱤᱛᱩᱱ ᱟᱥᱲᱟ᱾ ᱦᱮᱸ, ᱧᱩᱛᱩᱢ ᱫᱚ? ᱧᱩᱛᱩᱢ ᱫᱚ ᱢᱤᱱᱟ ᱵᱮᱥᱨᱟ᱾ ᱦᱮᱸ᱾ ᱟᱭᱢᱟ ᱥᱟᱨᱦᱟᱣ᱾ ᱥᱟᱶᱛᱮ ᱟᱨᱚ ᱥᱴᱩᱰᱮᱱᱴ ᱥᱮ ᱫᱟᱹᱭ ᱱᱟᱦᱟᱜ ᱵᱟᱹᱞᱤᱧ ᱵᱩᱡᱽ ᱫᱟᱲᱮᱭᱟᱜ ᱠᱟᱱᱟ᱾ ᱡᱚᱦᱟᱨ ᱜᱮ, ᱟᱹᱞᱤᱧ ᱫᱚ ᱢᱚᱢᱚᱛᱟ ᱢᱩᱨᱢᱩ, ᱱᱟᱨᱟᱭᱚᱱᱜᱚᱲ ᱚᱞ ᱤᱛᱩᱱ ᱟᱥᱲᱟ ᱠᱷᱚᱱ ᱜᱮ ᱦᱟᱭᱟᱨ ᱞᱤᱧ ᱧᱟᱢ ᱟᱠᱟᱫᱼᱟ᱾ ᱠᱞᱟᱥ ᱠᱚᱞᱤᱧ ᱦᱮᱡ ᱵᱟᱲᱟᱜ ᱠᱟᱱᱟ, ᱛᱟᱭᱚᱢ ᱫᱟᱨᱟᱢ ᱛᱮᱦᱚᱸ ᱞᱤᱧ ᱦᱤᱡᱩᱜ ᱜᱮᱭᱟ᱾ ᱟᱭᱢᱟ ᱥᱟᱨᱦᱟᱣ᱾ ᱥᱟᱶᱨᱮ ᱯᱟᱹᱴᱷᱩᱣᱟᱹ ᱞᱮᱠᱟᱛᱮ ᱵᱚᱱ ᱧᱟᱢ ᱠᱮᱫᱮᱭᱟ, ᱜᱚᱨᱚᱵᱽ ᱵᱩᱡᱷᱟᱹᱜ ᱠᱟᱱᱟ᱾ ᱱᱚᱜᱼᱚᱭ ᱵᱚᱱ ᱧᱮᱞ ᱠᱮᱜᱼᱟ ᱵᱚᱱ, ᱥᱟᱱᱟᱢ ᱜᱚᱢᱠᱮ ᱛᱟᱠᱚᱣᱟᱜ ᱠᱟᱛᱷᱟ ᱵᱚᱱ ᱟᱸᱡᱚᱢ ᱠᱮᱜᱼᱟ᱾ ᱛᱮᱦᱮᱧ ᱮᱥᱮᱠᱟ ᱦᱟᱜ ᱡᱟᱦᱟᱸ ᱯᱳᱭᱞᱳ ᱛᱮᱱᱟᱜ ᱵᱤᱱᱤᱰ ᱢᱟᱦᱟ ᱛᱟᱦᱮᱸ ᱠᱟᱱᱟ, ᱛᱮᱦᱮᱧ ᱦᱩᱭ ᱥᱟᱹᱛ ᱮᱱᱟ ᱥᱟᱨᱴᱤᱯᱷᱤᱠᱮᱴ ᱟᱨ ᱰᱤᱯᱞᱳᱢᱟ᱾ ᱟᱨ ᱜᱚᱢᱠᱮ, ᱱᱚᱣᱟ ᱵᱤᱱᱤᱰ ᱫᱚ ᱛᱤᱥᱚᱜ ᱪᱟᱵᱟᱜᱼᱟ? ᱱᱚᱣᱟ ᱵᱤᱱᱤᱰ ᱫᱚ ᱪᱟᱵᱟᱜᱼᱟ 29 ᱛᱟᱹᱨᱤᱠᱷ᱾ 29 ᱰᱤᱥᱮᱢᱵᱚᱨ᱾ ᱟᱪᱪᱷᱟ, ᱟᱪᱪᱷᱟ, ᱢᱟᱱᱮ ᱰᱤᱥᱮᱢᱵᱚᱨ ᱦᱤᱞᱳᱜ ᱪᱟᱵᱟᱜᱼᱟ᱾ ᱥᱟᱨᱴᱤᱯᱷᱤᱠᱮᱴ ᱫᱚ 25 ᱛᱟᱹᱨᱤᱠᱷ᱾ ᱟᱪᱪᱷᱟ᱾ ᱟᱨ ᱥᱟᱨᱴᱤᱯᱷᱤᱠᱮᱴ ᱫᱚ 25 ᱛᱟᱹᱨᱤᱠᱷ ᱦᱤᱞᱳᱜ ᱪᱟᱵᱟᱜᱼᱟ᱾ ᱟᱭᱢᱟ ᱥᱟᱨᱦᱟᱣ᱾ ᱟᱨ ᱢᱟ ᱮᱱᱠᱷᱟᱱ ᱥᱟᱱᱟᱢ ᱜᱚᱢᱠᱮ ᱠᱚᱜᱮ ᱢᱩᱪᱟᱹᱫ ᱨᱮ ᱡᱚᱦᱟᱨ ᱛᱟᱦᱮᱱ᱾ ᱥᱟᱱᱟᱢ ᱧᱮᱧᱮᱞᱤᱭᱟᱹ ᱵᱚᱭᱦᱟ ᱠᱚᱜᱮ ᱠᱷᱮᱨᱣᱟᱞ ᱴᱤᱵᱷᱤ ᱤᱭᱩᱴᱩᱵᱽ ᱪᱮᱱᱮᱞ ᱯᱟᱦᱴᱟ ᱠᱷᱚᱱ ᱫᱚᱥᱟᱨ ᱠᱟᱨᱛᱮ ᱦᱩᱞᱥᱟᱹᱭ ᱡᱚᱦᱟᱨ᱾